ᱥᱟᱱᱟᱢ ᱠᱚ ᱡᱚᱦᱟᱨ, ᱜᱟᱛᱮ ᱠᱚ ᱟᱨ ᱜᱚᱢᱠᱮ ᱠᱚ᱾ ᱤᱧ ᱜᱮ ᱵᱤᱡᱮᱱᱫᱨᱚ ᱦᱟᱸᱥᱫᱟ ᱟᱨ ᱟᱯᱮ ᱠᱚᱧ ᱩᱫᱩᱜ ᱥᱚᱫᱚᱨ ᱟᱵᱚᱱ ᱠᱟᱱ ᱛᱟᱵᱚᱣᱟ ᱡᱮ ᱟᱯᱮ ᱱᱚᱣᱟ ᱢᱳᱵᱟᱭᱤᱞ ᱠᱷᱚᱱ, ᱢᱮᱱᱫᱚ ᱱᱚᱣᱟ ᱯᱷᱳᱱ ᱠᱷᱚᱱ ᱪᱮᱫ ᱞᱮᱠᱟᱨᱮ ᱢᱳᱵᱟᱭᱤᱞ ᱨᱮᱱᱟᱜ ᱮᱵᱟᱣᱩᱴ ᱵᱚ ᱪᱮᱠ ᱫᱟᱲᱮᱭᱟᱜᱼᱟ᱾ ᱢᱮᱱᱫᱚ ᱢᱳᱵᱟᱭᱤᱞ ᱚᱠᱟ ᱵᱷᱟᱨᱡᱟᱱ ᱠᱟᱱᱟ, ᱚᱠᱟ ᱢᱚᱰᱮᱞ ᱠᱟᱱᱟ, ᱟᱨ ᱱᱚᱣᱟ ᱨᱮ ᱪᱮᱫ ᱪᱮᱫ ᱠᱚ ᱨᱮᱢ ᱠᱚ ᱢᱮᱛᱟᱜᱼᱟ, ᱡᱟᱦᱟᱸ ᱜᱮ, ᱚᱱᱟ ᱫᱚᱧ ᱩᱫᱩᱜ ᱥᱚᱫᱚᱨ ᱟᱵᱚᱱᱟ, ᱛᱚᱵᱮ ᱵᱚ ᱵᱟᱲᱟᱭ ᱫᱟᱲᱮᱭᱟᱜᱼᱟ᱾ ᱡᱟᱦᱟᱸᱭ ᱫᱚ ᱨᱤᱭᱮᱞᱢᱤ ᱦᱩᱭᱩᱜᱼᱟ, ᱡᱟᱦᱟᱸ ᱫᱚ ᱨᱮᱰᱢᱤ ᱦᱩᱭ ᱫᱟᱲᱮᱭᱟᱜᱼᱟ, ᱡᱟᱦᱟᱸ ᱜᱮ ᱦᱩᱭ ᱫᱟᱲᱮᱭᱟᱜᱼᱟ, ᱚᱱᱠᱟ ᱟᱵᱚ ᱵᱚᱱ ᱧᱮᱞ ᱫᱟᱲᱮᱭᱟᱜᱼᱟ᱾ ᱡᱩᱫᱤ ᱡᱟᱦᱟᱸᱭ ᱠᱚ ᱨᱤᱭᱮᱞᱢᱤ 3i ᱠᱟᱱ ᱛᱟᱯᱮᱭᱟ, ᱛᱚ ᱩᱱᱠᱩ ᱫᱚ ᱨᱤᱭᱮᱞᱢᱤ 3i ᱨᱮᱱᱟᱜ ᱥᱮᱢ ᱥᱮᱴᱤᱝ ᱱᱚᱣᱟ ᱨᱮ ᱞᱮᱠᱟᱭ ᱩᱫᱩᱜᱟ᱾ ᱡᱟᱦᱟᱸ ᱨᱤᱭᱮᱞᱢᱤ 3i ᱵᱟᱝ ᱠᱟᱛᱮ ᱦᱚᱸ ᱨᱤᱭᱮᱞᱢᱤ 5 ᱮᱢᱟᱱ ᱟᱨᱚ ᱚᱱᱠᱟ ᱜᱮ ᱡᱟᱦᱟᱸ ᱜᱮ ᱡᱮᱞᱮᱠᱟ ᱯᱷᱳᱱ ᱦᱮᱱᱟᱜᱼᱟ, ᱚᱱᱠᱟ ᱜᱮ ᱩᱫᱩᱜᱟᱭ᱾ ᱢᱮᱱᱠᱷᱟᱱ ᱤᱧ ᱡᱟᱦᱟᱸᱧ ᱤᱭᱩᱡᱮᱫᱼᱟ, ᱚᱱᱟ ᱞᱮᱠᱟ ᱦᱩᱭ ᱫᱟᱲᱮᱭᱟᱜᱼᱟ ᱯᱟᱪᱷᱮ ᱟᱯᱮ ᱠᱚᱣᱟᱜ ᱦᱚᱸ ᱢᱮᱱᱟᱜᱼᱟ, ᱢᱮᱱᱠᱷᱟᱱ ᱚᱱᱠᱟᱧ ᱩᱫᱩᱜ ᱥᱚᱫᱚᱨ ᱟᱯᱮ ᱠᱟᱱ ᱛᱟᱵᱚᱱᱟ᱾ ᱛᱚ ᱢᱟᱲᱟᱝ ᱤᱧ ᱪᱟᱞᱟᱜᱼᱟ ᱥᱮᱴᱤᱝ ᱨᱮ, ᱟᱨ ᱥᱮᱴᱤᱝ ᱨᱤᱧ ᱪᱟᱞᱟᱣ ᱮᱱᱟ᱾ ᱚᱱᱟ ᱛᱟᱭᱚᱢ ᱪᱮᱫ ᱪᱤᱠᱟᱹ ᱦᱩᱭᱩᱜᱼᱟ? ᱧᱮᱞᱟᱵᱚᱱ ᱮᱵᱟᱣᱩᱴ᱾ ᱮᱵᱟᱣᱩᱴ ᱢᱟᱱᱮ ᱚᱱᱟ ᱨᱮᱱᱟᱜ ᱵᱟᱨᱮᱛᱮ, ᱢᱟᱱᱮ ᱚᱱᱟ ᱵᱟᱵᱚᱛ, ᱦᱮᱸ ᱥᱮ᱾ ᱧᱮᱞ ᱫᱟᱹᱧ ᱞᱟᱛᱟᱨ ᱨᱤᱧ ᱪᱟᱞᱟᱜ ᱠᱟᱱᱟ, ᱦᱮᱸ ᱥᱮ᱾ ᱞᱟᱛᱟᱨ ᱨᱮ ᱮᱵᱟᱣᱩᱴ, ᱞᱟᱛᱟᱨ ᱧᱚᱜ ᱱᱚᱜᱼᱚᱭ ᱧᱮᱞ ᱧᱟᱢ ᱫᱟᱵᱚ, ᱱᱚᱣᱟ ᱪᱤᱱᱦᱟᱹ ᱛᱮ ᱧᱮᱞᱚᱜ ᱠᱟᱱᱟ ᱮᱵᱟᱣᱩᱴ ᱯᱷᱳᱱ᱾ ᱛᱚ ᱤᱧ ᱮᱵᱟᱣᱩᱴ ᱯᱷᱳᱱ ᱨᱤᱧ ᱫᱟᱵᱟᱣ ᱠᱮᱜᱼᱟ, ᱟᱨ ᱮᱵᱟᱣᱩᱴ ᱯᱷᱳᱱ ᱨᱮ ᱫᱟᱵᱟᱣ ᱛᱟᱭᱚᱢ ᱱᱚᱜᱼᱚᱭ ᱱᱚᱝᱠᱟ ᱵᱚᱱ ᱧᱮᱞᱮᱜᱼᱟ᱾ ᱡᱟᱦᱟᱸᱭ ᱠᱚ ᱠᱩᱞᱤ ᱵᱚᱱᱟ ᱠᱚ, ᱚᱠᱟ ᱵᱷᱟᱨᱡᱟᱱ ᱠᱟᱱᱟ, ᱚᱠᱟ ᱢᱚᱰᱮᱞ ᱠᱟᱱᱟ, ᱨᱮᱢ ᱛᱤᱱᱟᱹᱜ ᱠᱟᱱᱟ, ᱦᱮᱸ ᱥᱮ, ᱟᱨ ᱱᱚᱣᱟ ᱨᱮ ᱥᱤᱢ ᱛᱤᱱᱟᱹᱜ ᱜᱟᱱᱚᱜᱚᱜ ᱠᱟᱱᱟ, ᱢᱮᱢᱳᱨᱤ ᱛᱤᱱᱟᱹᱜ ᱜᱟᱱᱚᱜ ᱠᱟᱱᱟ, ᱚᱱᱟ ᱥᱟᱱᱟᱢ ᱵᱚᱱ ᱧᱮᱞ ᱫᱟᱲᱮᱭᱟᱜᱼᱟ᱾ ᱟᱨ ᱥᱟᱶᱛᱮ ᱥᱴᱳᱨᱮᱡᱽ ᱛᱤᱱᱟᱹᱜ ᱠᱟᱱᱟ, ᱚᱱᱟ ᱵᱚᱱ ᱧᱮᱞ ᱫᱟᱲᱮᱭᱟᱜᱼᱟ᱾ ᱡᱮᱞᱮᱠᱟ ᱤᱧ ᱱᱚᱣᱟ ᱰᱤᱵᱷᱟᱭᱤᱥ ᱴᱮᱵ, ᱱᱚᱣᱟ ᱨᱤᱭᱮᱞᱢᱤ 3i ᱠᱟᱱᱟ, ᱵᱷᱟᱨᱡᱟᱱ ᱧᱮᱞᱮᱜᱼᱟ ᱵᱚᱱ, ᱦᱮᱸ ᱥᱮ, ᱵᱮᱥ ᱵᱮᱱᱰ ᱮᱱᱰ ᱠᱟᱨᱱᱮᱞ, ᱨᱤᱭᱮᱞᱢᱤ UI ᱵᱷᱟᱨᱡᱟᱱ ᱨᱮᱱᱟᱜ V1.0, Android ᱵᱷᱟᱨᱡᱟᱱ ᱨᱮᱱᱟᱜ 10 ᱪᱟᱞᱟᱜ ᱠᱟᱱᱟ᱾ ᱟᱨ ᱚᱱᱟ ᱵᱟᱲᱟᱭ ᱞᱟᱹᱜᱤᱫ ᱱᱚᱜᱼᱚᱭ ᱥᱤᱥᱴᱮᱢ ᱵᱚ ᱟᱯᱰᱮᱴ ᱮᱜᱼᱟ, ᱚᱱᱟ ᱞᱮᱠᱟ ᱟᱵᱚ ᱵᱷᱟᱨᱡᱟᱱ ᱵᱚᱫᱚᱞ ᱤᱫᱤᱜ ᱠᱟᱱᱟ᱾ ᱡᱮᱞᱮᱠᱟ ᱜᱮ, ᱦᱮᱸ ᱥᱮ, ᱟᱯᱰᱮᱴ ᱞᱮᱠᱷᱟᱱ ᱫᱚ ᱱᱟᱭᱟ ᱱᱟᱭᱟ ᱮᱢᱟᱱ ᱥᱤᱥᱴᱮᱢ ᱠᱚᱨᱮᱱᱟᱜ ᱱᱟᱭᱟ ᱱᱟᱭᱟ ᱦᱤᱡᱩᱜ ᱠᱟᱱᱟ, ᱚᱱᱟ ᱵᱚ ᱧᱮᱞᱮᱜᱼᱟ᱾ ᱚᱱᱟ ᱛᱟᱭᱚᱢ ᱱᱚᱜᱼᱚᱭ ᱯᱨᱚᱥᱮᱥᱟᱨ ᱚᱠᱴᱟ ᱠᱳᱨ, ᱯᱷᱤᱨ ᱨᱮᱢ ᱵᱚ ᱧᱮᱞᱮᱜᱼᱟ, ᱚᱠᱚᱭ ᱫᱚ 2 GB, 3 GB, ᱡᱟᱦᱟᱸ ᱡᱮᱞᱮᱠᱟ ᱜᱮ ᱢᱳᱵᱟᱭᱤᱞ ᱨᱮᱱᱟᱜ ᱠᱳᱣᱟᱞᱤᱴᱤ ᱟᱨ ᱚᱱᱟ ᱨᱮᱱᱟᱜ ᱫᱟᱢ ᱪᱮᱫ ᱞᱮᱠᱟ ᱛᱟᱦᱮᱱ ᱠᱟᱱᱟ, ᱚᱱᱟ ᱞᱮᱠᱟ᱾ ᱟᱨᱦᱚᱸ ᱰᱤᱵᱷᱟᱭᱤᱥ ᱥᱴᱳᱨᱮᱡᱽ ᱱᱚᱰᱮ ᱧᱮᱞᱮᱫ ᱜᱮᱭᱟ ᱯᱮ 2.26 GB, ᱦᱮᱸ ᱥᱮ, ᱚᱱᱠᱟ ᱮᱵᱮᱞᱮᱵᱮᱞ ᱢᱮᱱᱟᱜᱼᱟ᱾ ᱟᱨ ᱱᱚᱣᱟ ᱰᱤᱵᱷᱟᱭᱤᱥ ᱥᱴᱳᱨᱮᱡᱽ ᱨᱮᱱᱟᱜ 32.0 GB ᱚᱱᱠᱟ, ᱦᱮᱸ ᱥᱮ᱾ ᱟᱨᱦᱚᱸ legal information, policy and more, ᱟᱨᱦᱚᱸ ᱚᱱᱠᱟ ᱢᱚᱰᱮᱞ ᱧᱮᱞᱮᱫᱼᱟ ᱵᱚᱱ, RMX 1827, ᱥᱤᱢ ᱠᱟᱨᱰ ᱨᱮᱱᱟᱜ ᱥᱴᱳᱨᱮᱡᱽ ᱵᱚᱱ ᱧᱮᱞ ᱮᱫᱟ, ᱢᱮᱱᱠᱷᱟᱱ ᱥᱤᱢ 1, ᱥᱤᱢ 2 ᱱᱚᱝᱠᱟ ᱢᱮᱱᱟᱜᱼᱟ, ᱦᱮᱸ ᱥᱮ᱾ ᱟᱨ ᱥᱴᱳᱨᱮᱡᱽ ᱵᱚᱱ ᱧᱮᱞ ᱮᱫᱟ ᱛᱚ IMEI and IP, ᱦᱮᱸ ᱥᱮ᱾ ᱱᱚᱣᱟ ᱠᱚ ᱵᱟᱲᱟᱭ ᱞᱟᱹᱜᱤᱫ ᱫᱚ ᱞᱟᱦᱟ ᱥᱮᱫ ᱟᱯᱮ ᱪᱮᱫ ᱞᱮᱠᱟ ᱠᱩᱠᱞᱤ ᱟᱯᱮ ᱚᱱᱠᱟ ᱞᱟᱹᱭ ᱫᱟᱲᱮᱭᱟᱜᱼᱟ᱾ ᱟᱨᱦᱚᱸ ᱨᱮᱜᱩᱞᱮᱴᱚᱨᱤ ᱱᱚᱝᱠᱟ ᱡᱟᱦᱟᱸ ᱜᱮ ᱱᱚᱝᱠᱟ ᱮᱢ ᱟᱠᱟᱫᱼᱟᱭ, ᱛᱚ ᱟᱵᱚ ᱱᱚᱝᱠᱟ ᱵᱚᱱ ᱧᱮᱞ ᱫᱟᱲᱮᱭᱟᱜᱼᱟ᱾ ᱟᱨ ᱥᱟᱶᱛᱮᱧ ᱵᱟᱲᱟᱭ ᱦᱚᱪᱚᱭᱮᱫ ᱵᱚᱱᱟ, ᱱᱚᱰᱮ ᱡᱟᱦᱟᱸ ᱧᱮᱞ ᱫᱟ ᱰᱤᱵᱷᱟᱭᱤᱥ ᱱᱮᱢ, ᱛᱚ ᱱᱚᱣᱟ ᱨᱤᱭᱮᱞᱢᱤ 3i, ᱦᱮᱸ ᱥᱮ᱾ ᱪᱮᱧᱡᱽ ᱦᱚᱸ ᱫᱟᱲᱮᱭᱟᱜᱼᱟ ᱵᱚᱱ ᱱᱚᱣᱟ ᱵᱮᱥ ᱵᱮᱱᱰ, ᱛᱚ ᱱᱚᱣᱟ ᱵᱮᱥ ᱵᱮᱱᱰ ᱨᱮᱱᱟᱜ ᱡᱟᱦᱟᱸ ᱵᱷᱟᱨᱡᱟᱱ, ᱵᱤᱞᱰᱟᱨ ᱱᱟᱢᱵᱟᱨ ᱡᱟᱦᱟᱸ ᱜᱮ, ᱦᱮᱸ ᱥᱮ, ᱱᱚᱝᱠᱟ ᱧᱮᱞᱮᱫᱼᱟ ᱵᱚᱱ᱾ ᱚᱱᱟ ᱛᱟᱭᱚᱢ ᱨᱩᱣᱟᱹᱲᱚᱜ ᱟᱹᱧ, ᱟᱨᱦᱚᱸ Realme UI V10, ᱟᱨᱦᱚᱸ ᱧᱮᱞᱟ ᱵᱚᱱ ᱮᱱᱰᱨᱚᱭᱮᱰ ᱵᱷᱟᱨᱡᱟᱱ ᱨᱮᱱᱟᱜ, ᱮᱱᱰᱨᱚᱭᱮᱰ 10 ᱠᱟᱱᱟ, ᱢᱮᱱᱠᱷᱟᱱ ᱮᱱᱰᱨᱚᱭᱮᱰ ᱥᱤᱠᱩᱨᱤᱴᱤ ᱯᱮᱪ ᱡᱟᱦᱟᱸ ᱜᱮ ᱡᱮ ᱠᱟᱱᱟ, ᱱᱚᱣᱟ ᱱᱚᱝᱠᱟ ᱩᱫᱩᱜ ᱮᱫᱟᱭ᱾ ᱟᱨ ᱥᱟᱶᱛᱮ ᱱᱚᱜᱼᱚᱭ ᱞᱤᱜᱟᱞ ᱤᱱᱯᱷᱚᱨᱢᱮᱥᱚᱱ, ᱦᱮᱸ ᱥᱮ, ᱚᱸᱰᱮ ᱫᱟᱵᱟᱣ ᱠᱮᱫ ᱜᱤᱧ᱾ ᱱᱚᱣᱟ ᱫᱚ ᱤᱭᱩᱡᱟᱨ ᱮᱜᱽᱨᱤᱢᱮᱱᱴ, ᱯᱨᱟᱭᱵᱷᱮᱥᱤ, ᱡᱟᱦᱟᱸ ᱱᱚᱣᱟ ᱨᱮᱱᱟᱜ ᱨᱩᱞ ᱠᱟᱱᱟ, ᱚᱱᱟ ᱵᱚᱱ ᱪᱤᱠᱟᱹ ᱫᱟᱲᱮᱭᱟᱜᱼᱟ᱾ ᱯᱷᱤᱨ ᱜᱩᱜᱚᱞ ᱯᱞᱮ ᱥᱤᱥᱴᱮᱢ ᱟᱯᱰᱮᱴ ᱡᱟᱦᱟᱸ ᱞᱟᱛᱟᱨ ᱵᱚᱱ ᱧᱮᱞ ᱮᱫᱟ, ᱱᱚᱣᱟ ᱠᱚᱵᱚᱱ ᱧᱮᱞ ᱫᱟᱲᱮᱭᱟᱜᱼᱟ, ᱦᱮᱸ ᱥᱮ, ᱪᱮᱫ ᱠᱚ ᱞᱟᱹᱠᱛᱤᱜ ᱠᱟᱱᱟ᱾ ᱚᱱᱟ ᱛᱟᱭᱚᱢ ᱱᱚᱜᱼᱚᱭ ᱧᱮᱞᱮᱫᱼᱟ ᱵᱚᱱ ᱥᱤᱢ 1, ᱦᱮᱸ ᱥᱮ, ᱥᱤᱢ 2, ᱡᱟᱦᱟᱸ ᱫᱚ ᱥᱤᱢ ᱠᱟᱨᱰ ᱥᱴᱳᱨᱮᱡᱽ ᱨᱮ ᱱᱚᱰᱮ ᱪᱟᱞᱟᱣ ᱠᱟᱛᱮ ᱫᱟᱵᱟᱣ ᱫᱟᱲᱮᱭᱟᱜᱼᱟ ᱵᱚᱱ, ᱱᱮᱴᱣᱟᱨᱠ 4G ᱡᱟᱦᱟᱸ ᱜᱮ, ᱱᱚᱣᱟ ᱨᱮᱱᱟᱜ ᱩᱨᱩᱢ ᱫᱟᱲᱮᱭᱟᱜᱼᱟ ᱵᱚᱱ, ᱪᱮᱛᱟᱱ ᱞᱟᱛᱟᱨ ᱠᱚ ᱡᱟᱦᱟᱸ ᱜᱮ ᱧᱮᱞᱮᱫᱼᱟ ᱵᱚᱱ, ᱦᱮᱸ ᱥᱮ, signal strength, mobile network type, service status, roaming, mobile network status, ᱱᱤᱝᱠᱟ ᱱᱚᱣᱟ ᱮᱢ ᱟᱠᱟᱫᱼᱟ, ᱦᱮᱸ ᱥᱮ᱾ ᱟᱨ ᱱᱚᱣᱟ ᱨᱮ ᱡᱟᱦᱟᱸ ᱜᱮ ᱡᱟᱦᱟᱸᱭ ᱪᱮᱫ ᱞᱮᱠᱟ ᱯᱷᱳᱱ ᱱᱚᱢᱵᱚᱨ ᱵᱚ ᱤᱭᱩᱡᱟ, ᱚᱱᱟ ᱯᱷᱳᱱ ᱱᱚᱢᱵᱚᱨ ᱵᱚ ᱵᱟᱲᱟᱭ ᱫᱟᱲᱮᱭᱟᱜᱼᱟ ᱱᱤᱝᱠᱟ᱾ ᱛᱚ ᱱᱚᱜᱼᱚ ᱱᱚᱝᱠᱟᱧ ᱫᱮᱠᱷᱟᱣ ᱛᱟᱵᱚᱱᱟ, ᱢᱮᱱᱫᱚ ᱱᱚᱜᱼᱚ ᱱᱚᱝᱠᱟᱧ ᱩᱫᱩᱜ ᱟᱵᱚᱱ ᱛᱟᱵᱚᱱᱟ᱾ ᱟᱨ ᱡᱟᱦᱟᱸᱭ ᱵᱟᱲᱟᱭ ᱥᱟᱱᱟ ᱵᱚᱱᱟ, ᱵᱟᱵᱚ ᱵᱟᱲᱟᱭ ᱫᱟ, ᱛᱚ ᱱᱚᱝᱠᱟ ᱜᱮ ᱱᱚᱣᱟ ᱫᱚ ᱩᱱᱠᱩ ᱠᱚ ᱞᱟᱹᱜᱤᱫ ᱱᱚᱣᱟ ᱵᱷᱤᱰᱤᱭᱳ ᱫᱚ, ᱡᱟᱦᱟᱸᱭ ᱵᱟᱝ ᱠᱚ ᱵᱩᱡᱷᱟᱹᱣ ᱫᱟᱲᱮ ᱠᱟᱫᱟ ᱥᱮ ᱵᱟᱲᱟᱭ ᱥᱟᱱᱟᱭᱮᱫ ᱠᱚᱣᱟ, ᱛᱚ ᱤᱭᱩᱴᱩᱵᱽ ᱦᱚᱨᱟᱛᱮ ᱱᱚᱣᱟ ᱵᱷᱤᱰᱤᱭᱳ ᱛᱟᱞᱟᱛᱮ ᱵᱟᱲᱟᱭ ᱫᱟᱲᱮᱭᱟᱜᱼᱟ ᱵᱚᱱ᱾ ᱟᱨ ᱞᱟᱹᱭ ᱦᱚᱸᱵᱚ ᱫᱟᱲᱮᱭᱟᱠᱚᱣᱟ, ᱢᱮᱱᱠᱷᱟᱱ ᱵᱷᱤᱰᱤᱭᱳ ᱛᱷᱨᱩ ᱛᱮᱵᱚ ᱞᱟᱹᱭ ᱫᱟᱲᱮᱭᱟᱠᱚ ᱞᱮᱠᱷᱟᱱ ᱫᱚ ᱟᱹᱰᱤ ᱵᱷᱟᱜᱮ ᱠᱚᱜᱼᱟ, ᱦᱮᱸ ᱥᱮ? ᱡᱟᱦᱟᱸ ᱚᱱᱟ ᱫᱚ ᱵᱟᱵᱚ ᱠᱩᱞᱤ ᱫᱟᱲᱮᱭᱟᱜ ᱠᱟᱱᱟ, ᱛᱚ ᱱᱚᱝᱠᱟ ᱠᱟᱛᱮ ᱵᱚ ᱧᱮᱞ ᱫᱟᱲᱮᱭᱟᱜᱼᱟ, ᱵᱷᱤᱰᱤᱭᱳ ᱧᱮᱞ ᱞᱟᱹᱠᱛᱤ ᱠᱟᱱ ᱜᱮᱭᱟ᱾ ᱡᱟᱦᱟᱸ ᱜᱮ ᱥᱚᱞᱩᱥᱚᱱ ᱛᱩᱫᱩᱜ ᱠᱟᱱᱟ, ᱢᱮᱱᱠᱷᱟᱱ ᱚᱱᱟ ᱫᱚ ᱤᱭᱩᱴᱩᱵᱽ ᱠᱷᱚᱱ ᱦᱚᱸᱵᱚᱱ ᱪᱮᱫ ᱫᱟᱲᱮᱭᱟᱜ ᱠᱟᱱ ᱜᱮᱭᱟ᱾ ᱛᱚᱵᱮ ᱟᱥᱟᱭᱮᱫᱟᱹᱧ ᱥᱟᱱᱟᱢ ᱠᱚ ᱱᱟᱯᱟᱭ ᱥᱟᱺᱦᱤᱡ ᱤᱧ ᱞᱟᱹᱭ ᱫᱟᱲᱮᱭᱟᱜ ᱯᱮ ᱛᱟᱵᱚᱱᱟ᱾ ᱟᱨ ᱟᱨᱦᱚᱸ ᱡᱩᱫᱤ ᱡᱟᱦᱟᱱ ᱠᱩᱠᱞᱤ ᱛᱟᱦᱮᱱ ᱠᱷᱟᱱ, ᱟᱯᱮ ᱠᱚᱢᱮᱱᱴ ᱛᱟᱞᱟ ᱨᱮᱯᱮ ᱠᱩᱞᱤ ᱫᱟᱲᱮᱭᱟᱹᱧᱟ᱾ ᱦᱩᱭ ᱫᱟᱲᱮᱭᱟᱜᱼᱟ ᱟᱨᱦᱚᱸ ᱟᱯᱮ ᱠᱩᱠᱞᱤ ᱠᱚᱨᱮᱱᱟᱜ ᱛᱮᱞᱟᱧ ᱮᱢ ᱫᱟᱲᱮᱭᱟᱜᱼᱟ, ᱟᱨ ᱚᱱᱠᱟᱜᱮ ᱵᱷᱤᱰᱤᱭᱳᱧ ᱟᱯᱞᱳᱰ ᱛᱚᱨᱟᱭᱟ᱾ ᱡᱩᱫᱤ ᱯᱮ ᱠᱩᱥᱤ ᱤᱫᱤᱭᱟᱜ ᱠᱷᱟᱱ, ᱱᱟᱣᱟ ᱵᱷᱤᱰᱤᱭᱳᱧ ᱟᱯᱞᱳᱰᱟ ᱟᱨ ᱚᱱᱠᱟᱧ ᱥᱚᱫᱚᱨ ᱟᱵᱚᱱᱟ᱾ ᱢᱟ ᱛᱚᱵᱮ ᱠᱷᱟᱱ ᱢᱩᱪᱟᱹᱫ ᱨᱮ ᱥᱟᱱᱟᱢ ᱠᱚ ᱡᱚᱦᱟᱨ᱾